ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱢᱤᱫᱴᱮᱱ ᱡᱚᱞᱚᱱᱛ ᱢᱩᱫᱽᱫᱟ ᱞᱟᱹᱭ ᱠᱟᱛᱮᱧ ᱥᱮᱴᱮᱨ ᱠᱟᱱᱟ᱾ ᱚᱱᱟ ᱢᱩᱫᱽᱫᱟ ᱫᱚ ᱦᱩᱭᱩᱜ ᱠᱟᱱᱟ ᱚᱞᱪᱤᱠᱤ ᱨᱮᱭᱟᱜ ᱵᱤᱵᱟᱫ᱾ ᱱᱤᱛᱚᱜ ᱞᱮᱛᱟᱲ ᱜᱮ ᱧᱮᱞᱚᱜ ᱠᱟᱱᱟ ᱥᱳᱥᱟᱞ ᱢᱤᱰᱤᱭᱟ ᱨᱮ ᱚᱞᱪᱤᱠᱤ ᱨᱮᱭᱟᱜ ᱵᱤᱵᱟᱫ ᱪᱟᱞᱟᱜ ᱠᱟᱱᱟ᱾ ᱥᱟᱱᱛᱷᱟᱞ ᱯᱟᱨᱜᱟᱱᱟ ᱨᱮᱱ ᱠᱩᱪᱮᱠ ᱯᱟᱹᱴᱷᱩᱣᱟᱹ ᱢᱤᱫ ᱥᱟᱞ ᱞᱟᱦᱟᱨᱮ ᱱᱚᱣᱟ ᱠᱚ ᱵᱤᱨᱳᱫᱷ ᱞᱮᱫᱟ ᱚᱞᱪᱤᱠᱤ ᱨᱮᱭᱟᱜ᱾ ᱟᱨ ᱩᱱᱠᱩ ᱯᱟᱹᱴᱷᱩᱣᱟᱹ ᱫᱚ SP college ᱨᱮᱱ ᱠᱚ ᱛᱟᱦᱮᱸ ᱠᱟᱱᱟ᱾ ᱩᱱᱠᱩ ᱡᱟᱵᱟᱵ ᱮᱢᱟᱣᱟᱠᱚ ᱞᱟᱹᱜᱤᱫ ᱦᱚᱸ ᱥᱟᱱᱛᱷᱟᱞ ᱯᱟᱨᱜᱟᱱᱟ ᱨᱮᱱ ᱯᱟᱹᱴᱷᱩᱣᱟᱹ ᱜᱮ, SP college ᱨᱮᱱ ᱯᱟᱹᱴᱷᱩᱣᱟᱹ ᱜᱮ, ᱩᱱᱠᱩ ᱦᱚᱸ ᱩᱱᱠᱩ ᱡᱳᱨᱫᱟᱨ ᱛᱟᱹᱨᱤᱠᱟᱛᱮ ᱡᱟᱵᱟᱵ ᱠᱚ ᱮᱢᱟᱜ ᱠᱚ ᱛᱟᱦᱮᱱᱟ ᱥᱚᱢᱚᱨᱛᱷᱚᱱ ᱨᱮ, ᱚᱞᱪᱤᱠᱤ ᱥᱚᱢᱚᱨᱛᱷᱚᱱ ᱨᱮ᱾ ᱚᱱᱟ ᱛᱟᱭᱚᱢ ᱫᱚ ᱠᱩᱪ ᱵᱚᱱᱫ ᱞᱮᱱᱟ᱾ ᱱᱤᱛ ᱟᱨᱦᱚᱸ ᱧᱮᱞᱚᱜ ᱠᱟᱱᱟ, ᱚᱱᱟ ᱥᱟᱱᱛᱟᱞ ᱯᱟᱨᱜᱟᱱᱟ ᱨᱮᱱ ᱯᱨᱚᱯᱷᱮᱥᱚᱨ, ᱭᱟᱱᱤ ᱠᱤ SP college ᱨᱮᱱ ᱠᱩᱪᱮᱠ ᱯᱨᱚᱯᱷᱮᱥᱚᱨ ᱦᱚᱛᱮᱛᱮ ᱚᱞᱪᱤᱠᱤ ᱨᱮᱭᱟᱜ ᱵᱤᱨᱳᱫᱷ᱾ ᱩᱱᱠᱩ ᱚᱞᱪᱤᱠᱤ ᱨᱮᱭᱟᱜ ᱠᱚ ᱵᱤᱨᱳᱫᱷ ᱠᱮᱫᱟ, ᱵᱟᱝᱢᱟ ᱡᱷᱟᱲᱠᱷᱚᱸᱰ ᱨᱮᱫᱚ ᱚᱞᱪᱤᱠᱤ ᱛᱮ ᱠᱤᱛᱟᱹᱵ ᱵᱟᱝ ᱪᱷᱟᱯᱟ ᱠᱟᱛᱮ ᱫᱮᱣᱱᱟᱜᱽᱨᱤ ᱛᱮ ᱠᱤᱛᱟᱹᱵ ᱪᱷᱟᱯᱟᱜ ᱢᱟ᱾ ᱱᱩᱠᱩ ᱟᱠᱚᱣᱟᱜ ᱯᱟᱠᱷ ᱠᱚ ᱫᱚᱦᱚ ᱠᱮᱫᱟ᱾ ᱟᱨ ᱚᱞᱪᱤᱠᱤ ᱫᱚ ᱩᱱᱠᱩ ᱞᱟᱹᱜᱤᱫ ᱫᱚ ᱚᱥᱩᱫᱷ ᱜᱮᱭᱟ᱾ ᱟᱨ ᱱᱤᱭᱟᱹ ᱦᱚᱸᱠᱚ ᱞᱟᱹᱭᱫᱟ, ᱚᱞᱪᱤᱠᱤ ᱛᱮᱫᱚ ᱟᱵᱚᱣᱟᱜ ᱥᱟᱱᱛᱟᱞᱤ ᱵᱷᱟᱥᱟᱭ ᱵᱮᱲᱵᱟᱜ ᱮᱫᱟ᱾ ᱚᱱᱟᱛᱮ ᱚᱞᱪᱤᱠᱤ ᱫᱚ ᱱᱚᱰᱮ ᱡᱷᱟᱲᱠᱷᱚᱸᱰ ᱨᱮᱫᱚ ᱵᱟᱝ ᱞᱟᱹᱜᱩᱜ ᱪᱟᱹᱦᱤ᱾ ᱥᱟᱱᱛᱟᱞ ᱯᱟᱨᱜᱟᱱᱟ ᱨᱮᱭᱟᱜ ᱥᱟᱱᱛᱟᱞᱤ ᱵᱷᱟᱥᱟᱭ ᱵᱮᱲᱮᱢᱵᱟᱜᱟ, ᱩᱱᱠᱩᱣᱟᱜ ᱱᱚᱣᱟ ᱟᱨᱳᱯ ᱛᱟᱠᱚ᱾ ᱚᱸᱰᱮᱱ ᱠᱚᱜᱮ ᱟᱨᱦᱚᱸ ᱠᱩᱪ ᱚᱞᱪᱤᱠᱤ ᱵᱤᱨᱳᱫᱷᱤ, ᱡᱟᱫᱟ ᱫᱚ ᱵᱟᱹᱱᱩᱜ ᱠᱚᱣᱟ, ᱞᱮᱠᱷᱟ ᱴᱷᱚᱜ ᱜᱮᱭᱟ ᱠᱚ᱾ ᱩᱱᱠᱩ ᱟᱹᱰᱤ ᱡᱳᱨ ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ ᱠᱟᱛᱮ ᱩᱱᱠᱩ ᱟᱠᱚᱣᱟᱜ ᱵᱤᱨᱳᱫᱷ ᱠᱚ ᱥᱚᱫᱚᱨ ᱮᱫᱟ ᱡᱮ ᱵᱚᱞᱮ ᱠᱤᱥᱤ ᱵᱷᱤ ᱦᱟᱞ ᱨᱮ ᱟᱞᱮ ᱥᱟᱱᱛᱟᱞ ᱯᱟᱨᱜᱟᱱᱟ ᱨᱮᱫᱚ ᱚᱞᱪᱤᱠᱤ ᱵᱟᱞᱮ ᱞᱟᱹᱜᱩ ᱦᱚᱪᱚᱣᱟᱜᱼᱟ᱾ ᱡᱩᱫᱤ ᱥᱚᱨᱠᱟᱨ ᱵᱟᱭ ᱢᱟᱱᱟᱣ ᱠᱷᱟᱱ ᱨᱳᱰ ᱨᱮᱞᱮ ᱩᱛᱨᱟᱹᱜᱼᱟ, ᱮᱱᱦᱚᱸ ᱚᱞᱪᱤᱠᱤ ᱫᱚ ᱠᱤᱥᱤ ᱠᱤᱢᱚᱛ ᱨᱮ ᱵᱟᱞᱮ ᱞᱟᱹᱜᱩ ᱦᱚᱪᱚᱣᱟᱜᱼᱟ᱾ ᱩᱱᱠᱩᱣᱟᱜ ᱱᱚᱣᱟ ᱵᱤᱨᱳᱫᱷ᱾ ᱢᱮᱱᱠᱷᱟᱱ ᱚᱸᱰᱮ ᱥᱟᱱᱛᱟᱞ ᱯᱟᱨᱜᱟᱱᱟ ᱨᱮᱱ ᱜᱮ ᱟᱭᱢᱟ ᱜᱟᱶᱛᱟ ᱚᱞᱪᱤᱠᱤ ᱨᱮᱭᱟᱜ ᱠᱚ ᱥᱟᱯᱳᱨᱴ ᱮᱫᱟ᱾ ᱩᱱᱠᱩ ᱦᱚᱸ ᱯᱩᱨᱟᱹ ᱡᱳᱨ ᱛᱮ ᱚᱞᱪᱤᱠᱤ ᱨᱮᱭᱟᱜ ᱥᱚᱢᱚᱨᱛᱷᱚᱱ ᱨᱮᱠᱚ ᱩᱛᱨᱟᱹᱣ ᱟᱠᱟᱱᱟ᱾ ᱚᱞᱪᱤᱠᱤ ᱛᱮ ᱯᱟᱲᱦᱟᱣ ᱦᱩᱭᱩᱜ ᱢᱟ, ᱚᱱᱟ ᱨᱮᱭᱟᱜ ᱥᱚᱨᱠᱟᱨ ᱴᱷᱮᱱ ᱫᱟᱹᱵᱤ ᱠᱚ ᱫᱚᱦᱚ ᱟᱠᱟᱫᱼᱟ᱾ ᱟᱨ ᱱᱤᱭᱟᱹ ᱦᱚᱸ ᱫᱟᱹᱵᱤ ᱠᱚ ᱫᱚᱦᱚ ᱟᱠᱟᱫᱼᱟ ᱡᱮ ᱡᱷᱟᱲᱠᱷᱚᱸᱰ ᱯᱚᱱᱚᱛ ᱨᱮᱫᱚ ᱥᱟᱱᱛᱷᱟᱞᱤ ᱨᱟᱡᱽ ᱯᱟᱹᱨᱥᱤ ᱵᱮᱱᱟᱜ ᱢᱟ ᱟᱨ ᱱᱚᱰᱮ ᱫᱚ ᱚᱞᱪᱤᱠᱤ ᱛᱮ ᱥᱠᱩᱞ ᱠᱚᱞᱮᱡᱽ ᱨᱮ ᱯᱟᱲᱦᱟᱣ ᱦᱩᱭᱩᱜ ᱢᱟ ᱟᱹᱰᱤ ᱩᱥᱟᱹᱨᱟ᱾ ᱚᱱᱟ ᱤᱭᱟᱹᱛᱮ ᱵᱚᱭᱦᱟ, ᱥᱟᱱᱛᱟᱞ ᱯᱟᱨᱜᱟᱱᱟ ᱨᱮ ᱡᱟᱫᱟᱛᱟᱨ ᱦᱚᱲ ᱚᱞᱪᱤᱠᱤ ᱠᱚ ᱠᱩᱥᱤᱭᱟᱜ ᱠᱟᱱᱟ, ᱢᱮᱱᱠᱷᱟᱱ ᱠᱩᱪᱷᱮᱠ ᱚᱞᱪᱤᱠᱤ ᱵᱤᱨᱳᱫᱷᱤ, ᱥᱚᱢᱟᱡᱽ ᱵᱤᱨᱳᱫᱷᱤ ᱦᱚᱲ ᱱᱤᱛ ᱚᱞᱪᱤᱠᱤ ᱵᱟᱠᱚ ᱠᱩᱥᱤᱭᱟᱜ ᱠᱟᱱᱟ, ᱚᱞᱪᱤᱠᱤ ᱨᱮᱭᱟᱜ ᱫᱳᱥ ᱠᱚ ᱥᱮᱸᱫᱽᱨᱟᱭᱮᱫᱟ᱾ ᱩᱱᱠᱩᱣᱟᱜ ᱠᱮᱦᱱᱟ ᱫᱚ ᱚᱞᱪᱤᱠᱤ ᱞᱟᱹᱜᱩ ᱦᱩᱭ ᱞᱮᱱᱠᱷᱟᱱ ᱡᱷᱟᱲᱠᱷᱚᱸᱰ ᱨᱮ, ᱛᱚ ᱥᱟᱱᱛᱟᱞ ᱯᱟᱨᱜᱟᱱᱟ ᱨᱮᱭᱟᱜ ᱚᱠᱟ ᱨᱚᱲ ᱠᱟᱱᱟ, ᱚᱱᱟ ᱵᱮᱲᱟᱢᱵᱟᱜᱟᱭ᱾ ᱢᱮᱱᱠᱷᱟᱱ ᱤᱧ ᱢᱮᱱᱟ ᱵᱚᱭᱦᱟ, ᱚᱞᱪᱤᱠᱤ ᱛᱮᱫᱚ ᱥᱟᱱᱛᱟᱞ ᱯᱟᱨᱜᱟᱱᱟ ᱨᱮᱭᱟᱜ ᱨᱚᱲ ᱫᱚ ᱵᱟᱭ ᱵᱮᱲᱢᱟᱜᱟ᱾ ᱫᱮᱠᱷᱤᱭᱮ, ᱠᱩᱪ ᱥᱛᱷᱟᱱᱤᱭᱚᱛᱟ ᱨᱮᱦᱚᱸ ᱯᱨᱚᱵᱷᱟᱵᱽ ᱯᱟᱲᱟᱜ ᱠᱟᱱ ᱜᱮᱭᱟ, ᱛᱷᱚᱲᱟ ᱢᱚᱲᱟ ᱫᱚ ᱵᱚᱫᱚᱞᱚᱜ ᱜᱮᱭᱟ᱾ ᱢᱤᱫ ᱠᱳᱥ ᱨᱮ ᱛᱷᱚᱲᱟ ᱢᱚᱲᱟ ᱨᱚᱲ ᱵᱚᱫᱚᱞᱚᱜ ᱠᱟᱱ ᱜᱮᱭᱟ, ᱱᱚᱣᱟ ᱫᱚ ᱥᱟᱪᱟᱭ ᱠᱟᱱᱟ᱾ ᱩᱲᱤᱥᱥᱟ ᱨᱮᱱ ᱚᱠᱟ ᱞᱮᱠᱟ ᱠᱚ ᱨᱚᱲ ᱮᱫᱟ, ᱟᱢ ᱫᱚ ᱚᱱᱠᱟ ᱫᱚ ᱨᱚᱲ ᱫᱚ ᱵᱟᱭ ᱢᱮᱛᱟᱢ ᱠᱟᱱᱟ᱾ ᱚᱱᱟ ᱨᱮᱫᱚ ᱪᱤᱠᱤ ᱨᱮᱫᱚ ᱪᱮᱫ ᱫᱳᱥ? ᱟᱢ ᱩᱱᱠᱩ ᱞᱮᱠᱟ ᱟᱞᱚᱢ ᱨᱚᱲᱟ, ᱟᱢ ᱚᱠᱟ ᱞᱮᱠᱟ ᱥᱟᱱᱛᱟᱲ ᱯᱟᱨᱜᱟᱱᱟ ᱨᱮᱢ ᱨᱚᱲ ᱮᱫᱟ, ᱚᱱᱠᱟ ᱨᱚᱲ ᱢᱮ᱾ ᱛᱷᱚᱲᱤ ᱡᱚᱵᱚᱨ ᱡᱟᱹᱥᱛᱤ ᱠᱟᱱᱟ ᱟᱞᱮ ᱞᱮᱠᱟᱜᱮ, ᱩᱱᱠᱩ ᱥᱟᱱᱛᱟᱲ ᱯᱟᱨᱜᱟᱱᱟ ᱨᱮᱱ ᱞᱮᱠᱟᱜᱮ ᱥᱮ ᱥᱟᱱᱛᱟᱲ ᱯᱟᱨᱜᱟᱱᱟ ᱨᱚᱲᱮ ᱵᱟᱹᱲᱤᱡᱟ ᱥᱮ ᱩᱲᱤᱥᱥᱟ ᱨᱮᱱ ᱦᱚᱲ ᱚᱠᱟ ᱞᱮᱠᱟ ᱠᱚ ᱨᱚᱲ ᱮᱫᱟ ᱚᱱᱠᱟ ᱨᱚᱲ ᱢᱮ, ᱚᱱᱟ ᱫᱟᱵᱟᱣ ᱛᱷᱚᱲᱤ ᱠᱟᱱᱟ᱾ ᱟᱢ ᱪᱮᱫ ᱞᱮᱠᱟ ᱥᱟᱱᱛᱟᱲ ᱯᱟᱨᱜᱟᱱᱟᱢ ᱨᱚᱲ ᱮᱫᱟ, ᱚᱱᱠᱟ ᱜᱮ ᱚᱞᱪᱤᱠᱤ ᱛᱮ ᱚᱞᱚᱜ ᱜᱮᱭᱟ᱾ ᱟᱢ ᱱᱚᱣᱟ ᱥᱟᱨᱟᱥᱟᱨ ᱜᱟᱞᱟᱛ ᱮᱢ ᱢᱮᱱᱫᱟ, ᱵᱚᱞᱮ ᱥᱟᱱᱛᱟᱞᱤ ᱱᱚᱰᱮᱱᱟᱜ ᱵᱷᱟᱥᱟᱭ ᱵᱮᱲᱮᱢᱵᱟᱜᱟ ᱥᱟᱱᱛᱟᱞ ᱯᱟᱨᱜᱟᱱᱟ ᱨᱮᱭᱟᱜ, ᱚᱱᱟ ᱵᱟᱫ ᱵᱟᱝ ᱠᱟᱱᱟ, ᱵᱟᱭ ᱵᱮᱲᱮᱢᱵᱟᱜᱟ᱾ ᱱᱚᱣᱟ ᱵᱤᱨᱳᱫᱷ ᱨᱮᱭᱟᱜ ᱠᱟᱨᱚᱱ ᱫᱚ ᱵᱩᱡᱷᱟᱹᱜ ᱠᱟᱱ ᱜᱮᱭᱟ᱾ ᱟᱨ ᱟᱯᱮ ᱢᱚᱴ ᱯᱮ ᱛᱮᱛᱷᱟᱲᱟᱜ ᱠᱟᱱᱟ, ᱢᱮᱱᱫᱟ ᱯᱮ ᱦᱤᱡᱩᱜ ᱯᱮ ᱰᱤᱵᱮᱴ ᱨᱮ, ᱰᱤᱵᱮᱴ ᱨᱮᱦᱚᱸ ᱵᱟᱯᱮ ᱫᱟᱲᱮᱭᱟᱜᱼᱟ᱾ ᱟᱨ ᱤᱡ ᱩᱨᱩ ᱞᱮᱠᱟ ᱯᱮ ᱴᱷᱮᱞᱟᱜ ᱠᱟᱱᱟ᱾ ᱱᱚᱣᱟ ᱫᱚ ᱵᱟᱝ ᱪᱟᱞᱟᱜ ᱛᱟᱯᱮᱭᱟ᱾ ᱱᱤᱭᱟᱹ ᱵᱟᱰᱟᱭ ᱯᱮ, ᱥᱟᱱᱛᱷᱟᱞᱤ ᱫᱚ ᱞᱟᱹᱜᱩᱜ ᱜᱮᱭᱟ᱾ ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱠᱚ ᱚᱞᱪᱤᱠᱤ ᱠᱚ ᱥᱟᱯᱳᱨᱴᱟᱜ ᱠᱟᱱᱟ᱾ ᱟᱨ ᱟᱯᱮ ᱥᱟᱱᱛᱷᱟᱞ ᱯᱟᱨᱜᱟᱱᱟ ᱨᱮᱱ ᱠᱩᱪ ᱦᱚᱲ ᱵᱟᱯᱮ ᱥᱟᱯᱳᱨᱴ ᱫᱟ, ᱱᱚᱣᱟ ᱟᱞᱟᱜᱽ ᱵᱟᱛ ᱠᱟᱱᱟ᱾ ᱟᱨᱮ ᱵᱟᱢ ᱠᱩᱥᱤᱜ ᱠᱟᱱᱟ ᱚᱞᱪᱤᱠᱤ, ᱟᱞᱚᱢ ᱠᱩᱥᱤᱭᱟᱜ, ᱟᱢ ᱫᱚ ᱡᱚᱵᱚᱨ ᱡᱚᱥᱛᱤ ᱫᱚ ᱚᱠᱚᱭ ᱦᱚᱸ ᱵᱟᱭ ᱛᱷᱚᱯᱟᱣᱟᱢ ᱠᱟᱱᱟ᱾ ᱢᱮᱱᱠᱷᱟᱱ ᱱᱤᱭᱟᱹ ᱦᱚᱸ ᱠᱟᱛᱷᱟ ᱠᱟᱱᱟ, ᱡᱟᱦᱟᱸᱭ ᱦᱚᱲ ᱚᱞᱪᱤᱠᱤ ᱛᱮ ᱪᱮᱫᱚᱜ ᱮ ᱧᱟᱢ ᱠᱟᱱᱟ, ᱩᱱᱤ ᱫᱚ ᱵᱟᱢ ᱨᱚᱠᱟᱣ ᱫᱟᱲᱮᱭᱟᱭᱟ, ᱩᱱᱤ ᱫᱚᱭ ᱪᱮᱫᱚᱜ ᱜᱮᱭᱟ᱾ ᱟᱫᱚ ᱱᱚᱣᱟ ᱜᱮ ᱤᱧ ᱟᱯᱮ ᱴᱷᱮᱱ ᱤᱧ ᱨᱤᱠᱩᱭᱮᱥᱴ ᱫᱟ, ᱚᱞᱪᱤᱠᱤ ᱵᱤᱨᱳᱫᱷ ᱫᱚ ᱵᱟᱹᱜᱤ ᱛᱟᱵᱚᱱ ᱯᱮ᱾ ᱟᱨ ᱱᱚᱣᱟ ᱚᱞᱪᱤᱠᱤ ᱡᱩᱫᱤ ᱵᱟᱯᱮ ᱵᱟᱰᱟᱭ ᱠᱷᱟᱱ, ᱪᱮᱫ ᱨᱮᱭᱟᱜ ᱠᱩᱨᱩᱢᱩᱴᱩᱭ ᱯᱮ᱾ ᱟᱨ ᱛᱷᱮᱛᱷᱲᱟᱦᱟ ᱞᱮᱠᱟ ᱫᱚ ᱟᱞᱚᱯᱮ ᱠᱟᱹᱢᱤᱭᱟ᱾ ᱟᱞᱚ ᱪᱮᱞᱮᱧᱡᱽ ᱟᱞᱚᱯᱮ ᱮᱢᱚᱜᱼᱟ ᱡᱮ ᱵᱟᱞᱮ ᱞᱟᱹᱜᱩ ᱦᱚᱪᱚᱣᱟᱜᱼᱟ᱾ ᱱᱚᱣᱟ ᱠᱟᱰᱟ ᱵᱷᱮᱰᱟ ᱞᱮᱠᱟ ᱫᱚ ᱟᱞᱚᱯᱮ ᱠᱟᱛᱷᱟᱭᱟ᱾ ᱟᱨ ᱵᱟᱝᱠᱷᱟᱱ ᱦᱚᱲ ᱠᱚ ᱨᱟᱸᱜᱟᱜᱼᱟ ᱵᱟᱹᱭ ᱵᱟᱹᱭᱛᱮ᱾ ᱡᱮ ᱥᱟᱸᱜᱮ ᱥᱟᱱᱛᱷᱟᱞ ᱢᱮᱱᱟᱜ ᱠᱚᱣᱟ, ᱡᱷᱟᱲᱠᱷᱚᱸᱰ ᱨᱮᱱ, ᱵᱟᱝᱜᱟᱞ ᱨᱮᱱ, ᱩᱲᱤᱥᱥᱟ ᱨᱮᱱ, ᱥᱮ ᱡᱟᱦᱟᱸ ᱡᱟᱦᱟᱸ ᱜᱮ ᱥᱟᱱᱛᱷᱟᱞ ᱢᱮᱱᱟᱜ ᱠᱚ, ᱩᱱᱠᱩ ᱠᱚ ᱨᱟᱸᱜᱟᱜᱼᱟ᱾ ᱢᱤᱫ ᱫᱤᱱ ᱨᱳᱰ ᱠᱚ ᱩᱰᱩᱠᱚᱜᱼᱟ ᱟᱯᱮ ᱵᱤᱨᱳᱫᱷ ᱨᱮ᱾ ᱩᱱᱨᱮ ᱟᱯᱮ ᱫᱟᱹᱲ ᱨᱮᱭᱟᱜ ᱡᱟᱭᱜᱟ ᱵᱟᱯᱮ ᱧᱟᱢᱟ᱾ ᱠᱤᱥᱤ ᱵᱷᱤ ᱡᱟᱹᱛᱤᱭᱟᱜ ᱞᱤᱯᱤ ᱵᱟᱢ ᱵᱤᱨᱳᱫᱷ ᱫᱟᱲᱮᱭᱟᱜᱼᱟ᱾ ᱟᱢ ᱵᱟᱢ ᱠᱩᱥᱤᱭᱟᱜ ᱠᱷᱟᱱ ᱠᱳᱭ ᱵᱟᱛ ᱵᱟᱹᱱᱩᱜᱼᱟ, ᱟᱢ ᱡᱚᱵᱚᱨᱡᱚᱥᱛᱤ ᱠᱤᱥᱤ ᱦᱚᱲ ᱵᱟᱭ ᱯᱟᱲᱦᱟᱣ ᱦᱚᱪᱚᱭᱮᱫ ᱢᱮᱭᱟ᱾ ᱢᱮᱱᱠᱷᱟᱱ ᱟᱢ ᱩᱱᱤ ᱵᱟᱢ ᱯᱟᱲᱦᱟᱣ ᱦᱚᱪᱚᱣᱟᱭ, ᱱᱚᱣᱟ ᱫᱚ ᱵᱟᱝ ᱪᱟᱞᱟᱜᱼᱟ᱾ ᱚᱱᱟᱛᱤᱧ ᱢᱮᱱᱫᱟ, ᱚᱞᱪᱤᱠᱤ ᱵᱤᱨᱳᱫᱷ ᱵᱟᱹᱜᱤ ᱠᱟᱛᱮ ᱱᱚᱣᱟ ᱨᱮ ᱦᱤᱡᱩᱜ ᱯᱮ, ᱥᱟᱯᱳᱨᱴ ᱯᱮ᱾ ᱟᱨ ᱚᱱᱟ ᱥᱤᱵᱟᱭ ᱫᱚ ᱠᱳᱭ ᱨᱟᱥᱛᱟ ᱜᱮ ᱵᱟᱹᱱᱩᱜᱼᱟ᱾ ᱪᱮᱞᱮᱧᱡᱽ ᱟᱞᱚᱯᱮ ᱮᱢᱚᱜᱼᱟ᱾ ᱱᱚᱣᱟ ᱪᱮᱞᱮᱧᱡᱽ ᱜᱮ ᱡᱷᱚᱜᱽᱲᱟᱭ ᱯᱚᱭᱫᱟᱭᱟ᱾ ᱱᱚᱣᱟ ᱡᱷᱚᱜᱽᱲᱟ ᱮᱴᱟᱜ ᱥᱮᱫ ᱮ ᱠᱚᱱᱵᱷᱟᱨᱴᱚᱜᱼᱟ᱾ ᱚᱱᱟ ᱤᱭᱟᱹᱛᱮ ᱟᱯᱮ ᱴᱷᱮᱱ ᱱᱮᱦᱚᱨ ᱢᱮᱱᱟᱜᱼᱟ, ᱱᱚᱣᱟ ᱟᱯᱥᱤ ᱪᱮᱞᱮᱧᱡᱽ ᱵᱟᱹᱜᱤ ᱠᱟᱛᱮ, ᱟᱯᱥᱤ ᱠᱷᱟᱯᱟᱨᱤᱭᱟ ᱵᱟᱹᱜᱤ ᱠᱟᱛᱮ ᱚᱞᱪᱤᱠᱤ ᱪᱮᱫ ᱨᱮᱭᱟᱜ ᱠᱩᱨᱩᱢᱩᱴᱩᱭ ᱯᱮ᱾ ᱚᱱᱟ ᱨᱮᱭᱟᱜ ᱫᱳᱥ ᱫᱚ ᱟᱞᱚᱯᱮ ᱥᱮᱸᱫᱽᱨᱟᱭᱟ᱾ ᱢᱟᱨᱟᱝ ᱵᱤᱫᱽᱣᱟᱱ ᱫᱚᱯᱮ ᱵᱟᱝ ᱠᱟᱱᱟ᱾ ᱟᱹᱰᱤ ᱢᱟᱨᱟᱝ ᱵᱤᱫᱽᱣᱟᱱ ᱫᱚ ᱟᱞᱚᱯᱮ ᱞᱮᱠᱷᱟᱜᱼᱟ ᱡᱮ ᱵᱚᱞᱮ ᱚᱞᱪᱤᱠᱤ ᱨᱮ ᱜᱟᱹᱞᱛᱤ ᱞᱮ ᱩᱰᱩᱠᱟ᱾ ᱚᱞᱪᱤᱠᱤ ᱥᱟᱭᱮᱱᱴᱤᱯᱷᱤᱠ ᱥᱠᱨᱤᱯᱴ ᱠᱟᱱᱟ, ᱵᱳᱭᱜᱟᱱᱤᱠ ᱞᱤᱯᱤ ᱠᱟᱱᱟ᱾ ᱱᱚᱣᱟ ᱫᱚ ᱠᱚ ᱥᱤᱫᱷ ᱠᱟᱜᱼᱟ᱾ ᱟᱨ ᱱᱚᱣᱟ ᱞᱤᱯᱤ ᱛᱮ ᱛᱤᱱᱟᱹᱜ ᱟᱹᱫᱤᱵᱟᱹᱥᱤᱭᱟᱜ ᱵᱷᱟᱥᱟ ᱢᱮᱱᱟᱜᱼᱟ, ᱡᱚᱛᱚ ᱚᱞ ᱫᱟᱲᱮᱭᱟᱜᱼᱟ, ᱱᱚᱣᱟ ᱪᱷᱟᱢᱛᱟ ᱱᱚᱣᱟ ᱨᱮ ᱢᱮᱱᱟᱜᱼᱟ᱾ ᱵᱟᱥᱟᱨᱛᱮ ᱟᱢ ᱚᱱᱟ ᱚᱠᱟ ᱞᱮᱠᱟᱢ ᱩᱪᱪᱟᱨᱚᱱᱟ, ᱚᱱᱠᱟ ᱜᱮ ᱚᱞᱚᱜᱼᱟ᱾ ᱟᱯᱮ ᱠᱷᱟᱹᱞᱤ ᱚᱞᱪᱤᱠᱤ ᱨᱮᱭᱟᱜ ᱜᱮ ᱜᱟᱹᱞᱛᱤ ᱯᱮ ᱧᱟᱢ ᱮᱫᱟ, ᱥᱮᱸᱫᱽᱨᱟᱭᱮᱫᱟ ᱯᱮ ᱚᱞᱪᱤᱠᱤ ᱨᱮᱭᱟᱜ᱾ ᱨᱳᱢᱟᱱ ᱨᱮᱭᱟᱜ ᱜᱟᱹᱞᱛᱤ ᱫᱚ ᱵᱟᱢ ᱧᱮᱞ ᱮᱫᱟ, ᱫᱮᱵᱽᱱᱟᱜᱚᱨᱤ ᱨᱮᱭᱟᱜ ᱜᱟᱹᱞᱛᱤ ᱫᱚ ᱵᱟᱢ ᱧᱮᱞ ᱮᱫᱟ᱾ ᱪᱮᱠᱟ ᱨᱳᱢᱟᱱ ᱛᱮ ᱥᱟᱹᱦᱤ ᱥᱮ ᱚᱞᱚᱜᱚᱜᱼᱟ ᱥᱟᱱᱛᱟᱞᱤ? ᱚᱱᱟ ᱨᱮᱦᱚᱸ ᱛᱚ ᱦᱟᱸᱰᱮ ᱱᱟᱰᱮ ᱪᱤᱱᱦᱟᱹ ᱞᱟᱜᱟᱣ ᱠᱟᱛᱮ ᱟᱵᱚ ᱵᱚᱱ ᱯᱟᱲᱦᱟᱣ ᱥᱚᱡᱷᱮᱭᱮᱫᱟ᱾ ᱚᱱᱟ ᱫᱚ ᱨᱳᱢᱟᱱ ᱫᱚ ᱤᱝᱞᱤᱥ ᱞᱟᱹᱜᱤᱫ ᱱᱚᱣᱟ ᱫᱚ ᱵᱮᱱᱟᱣ ᱟᱠᱟᱱᱟ ᱤᱝᱞᱤᱥ ᱵᱷᱟᱥᱟ ᱞᱟᱹᱜᱤᱫ, ᱤᱝᱞᱤᱥ ᱞᱮᱝᱜᱩᱭᱮᱡᱽ ᱞᱟᱹᱜᱤᱫ᱾ ᱫᱮᱵᱽᱱᱟᱜᱽᱨᱤ ᱦᱚᱸ ᱦᱤᱱᱫᱤ ᱞᱟᱹᱜᱤᱫ ᱠᱟᱱᱟ, ᱚᱱᱟ ᱫᱚ ᱦᱤᱱᱫᱤ ᱜᱮ ᱥᱚᱴᱷᱤᱠ ᱫᱚ ᱚᱞ ᱫᱟᱲᱮᱭᱟᱜᱼᱟ᱾ ᱟᱵᱚ ᱫᱮᱵᱽᱱᱟᱜᱽᱨᱤ ᱨᱮᱦᱚᱸ ᱞᱟᱛᱟᱨ ᱨᱮ ᱴᱩᱰᱟᱹᱜ ᱠᱟᱛᱮ, ᱦᱟᱞᱟᱱᱛ ᱞᱟᱜᱟᱣ ᱠᱟᱛᱮ ᱥᱟᱱᱛᱷᱟᱞᱤ ᱨᱮᱭᱟᱜ ᱵᱚᱱ ᱨᱚᱲ ᱥᱚᱡᱷᱮᱭᱮᱫᱟ᱾ ᱚᱱᱟ ᱫᱚ ᱚᱠᱟ ᱫᱮᱵᱽᱱᱟᱜᱽᱨᱤ ᱨᱮᱭᱟᱜ ᱚᱠᱟ ᱟᱥᱞᱤ ᱚᱠᱟ ᱚᱠᱠᱷᱚᱨ ᱠᱟᱱᱟ, ᱚᱱᱟ ᱛᱮᱫᱚ ᱥᱟᱱᱛᱟᱞᱤ ᱵᱟᱝ ᱚᱞᱚᱜᱚᱜᱼᱟ᱾ ᱟᱵᱚ ᱵᱚᱱ ᱯᱟᱲᱦᱟᱣ ᱥᱚᱡᱷᱮᱭᱮᱫᱟ, ᱢᱟᱱᱟᱣ ᱟᱠᱟᱫᱼᱟ ᱵᱚᱱ ᱫᱮᱵᱽᱱᱟᱜᱽᱨᱤ ᱨᱮ᱾ ᱵᱚᱞᱮ ᱱᱚᱣᱟ ᱦᱟᱞᱟᱱᱛᱤᱧ ᱞᱟᱜᱟᱣ ᱞᱮᱠᱷᱟᱱ ᱱᱚᱣᱟ ᱫᱚ ᱟᱫᱷᱟ ᱠᱟ ᱦᱩᱭᱩᱜᱼᱟ, ᱱᱚᱣᱟ ᱫᱚ ᱴᱩᱰᱟᱹᱜ ᱤᱧ ᱞᱟᱜᱟᱣ ᱞᱮᱠᱷᱟᱡ ᱱᱚᱰᱮ ᱫᱚ ᱜᱟᱹᱦᱞᱟᱹ ᱟᱲᱟᱝ ᱮ ᱩᱰᱩᱠ ᱦᱚᱪᱚᱭᱟ᱾ ᱟᱵᱚ ᱵᱚᱱ ᱢᱟᱱᱟᱣ ᱠᱟᱜᱼᱟ᱾ ᱚᱞᱪᱤᱠᱤ ᱨᱮᱭᱟᱜ ᱢᱟ ᱟᱭᱟᱜ ᱜᱮ ᱱᱚᱣᱟ ᱜᱨᱟᱢᱮᱴᱤᱠᱟᱞ ᱱᱤᱭᱚᱢ ᱢᱮᱱᱟᱜ ᱛᱟᱭ᱾ ᱚᱞᱪᱤᱠᱤ ᱨᱮᱢᱟ ᱚᱱᱟ ᱢᱟ ᱥᱯᱮᱥᱟᱞ ᱥᱟᱱᱛᱷᱟᱞᱤ ᱞᱟᱹᱜᱤᱫ ᱜᱮ ᱵᱮᱱᱟᱣ ᱟᱠᱟᱱᱟ᱾ ᱚᱠᱟ ᱛᱤᱱᱟᱹᱜ ᱞᱮᱴᱟᱨ ᱢᱮᱱᱟᱜᱼᱟ, ᱚᱱᱟ ᱡᱚᱛᱚ ᱞᱮᱴᱟᱨ ᱥᱟᱱᱛᱟᱲᱤ ᱞᱟᱹᱜᱤᱫ ᱥᱚᱴᱷᱤᱠ ᱵᱟᱹᱭᱴᱷᱟᱹᱜ ᱠᱟᱱᱟ ᱟᱨ ᱥᱚᱴᱷᱤᱠ ᱚᱞᱚᱜ ᱠᱟᱱᱟ ᱚᱞᱪᱤᱠᱤ ᱛᱮ᱾ ᱟᱢ ᱜᱨᱟᱢᱟᱨ ᱵᱟᱢ ᱵᱟᱲᱟᱭᱟ, ᱟᱫᱚ ᱢᱮᱱᱟ ᱚᱞᱪᱤᱠᱤ ᱵᱟᱹᱲᱤᱡ ᱜᱮᱭᱟ᱾ ᱟᱢ ᱯᱟᱞᱮ ᱚᱞᱪᱤᱠᱤ ᱨᱮᱭᱟᱜ ᱜᱨᱟᱢᱟᱨ ᱵᱮᱥ ᱛᱮ ᱯᱟᱲᱦᱟᱣ ᱢᱮ, ᱛᱚᱵᱮ ᱦᱟᱱᱮ ᱵᱟᱫ ᱢᱮ᱾ ᱟᱨ ᱵᱟᱰᱟᱭ ᱠᱷᱟᱱ ᱛᱚᱵᱮ ᱛᱷᱮᱛᱲᱟᱦᱟᱜ ᱠᱟᱱᱟ᱾ ᱱᱚᱣᱟ ᱫᱚ ᱮᱠᱢᱟᱛᱨᱚ ᱤᱧ ᱫᱩᱧ ᱢᱮᱱᱟ, ᱛᱷᱮᱛᱲᱟᱦᱟᱜ ᱠᱟᱱᱟ ᱯᱮ ᱵᱟᱰᱟᱭ ᱛᱩᱞᱩᱡ, ᱵᱚᱞᱮ ᱚᱞᱪᱤᱠᱤ ᱵᱟᱯᱮ ᱞᱟᱹᱜᱩ ᱦᱚᱪᱚᱣᱟᱜᱼᱟ᱾ ᱫᱮᱠᱷᱤᱭᱮ, ᱱᱚᱝᱠᱟ ᱫᱚ ᱪᱮᱞᱮᱧᱡᱽ ᱟᱞᱚᱯᱮ ᱮᱢᱚᱜᱼᱟ, ᱵᱟᱝᱠᱷᱟᱡ ᱟᱵᱚ ᱵᱤᱪ ᱨᱮᱜᱮ ᱛᱟᱯᱟᱢ ᱡᱷᱚᱜᱽᱲᱟ ᱦᱩᱭᱩᱜᱼᱟ, ᱮᱴᱟᱜ ᱡᱟᱹᱛᱤ ᱯᱷᱟᱭᱫᱟ ᱠᱚ ᱩᱴᱷᱟᱹᱣᱟ᱾ फूट डालो और शासन करो, ᱟᱝᱨᱮᱡᱟᱜ ᱚᱠᱟ ᱱᱤᱛᱤ ᱛᱟᱦᱮᱸ ᱠᱟᱱᱟ, ᱚᱱᱟ ᱱᱤᱛᱤ ᱟᱞᱚᱯᱮ ᱟᱯᱱᱟᱨᱟ᱾ ᱢᱮᱱᱠᱷᱟᱱ ᱟᱵᱚ ᱵᱤᱪ ᱨᱮᱜᱮ ᱵᱚᱱ ᱛᱟᱯᱟᱢᱟ ᱚᱞᱪᱤᱠᱤ ᱞᱟᱹᱭ ᱠᱟᱛᱮ, ᱟᱨ ᱫᱤᱠᱩ ᱪᱷᱟᱹᱛᱤᱠ ᱡᱟᱹᱛᱤ ᱟᱵᱚ ᱠᱚ ᱞᱟᱸᱫᱟ ᱟᱵᱚᱱᱟ ᱠᱚ᱾ ᱢᱮᱱᱟ ᱠᱚ, "ᱱᱩᱠᱩ ᱵᱚᱠᱟ ᱥᱟᱱᱛᱟᱞ ᱢᱤᱫᱴᱮᱱ ᱪᱤᱠᱤ ᱞᱟᱹᱭ ᱠᱟᱛᱮ ᱠᱚ ᱛᱟᱯᱟᱢ ᱠᱟᱱᱟ᱾" ᱚᱱᱠᱟ ᱫᱚ ᱟᱞᱚᱵᱚᱱ ᱠᱟᱹᱢᱤ ᱢᱟ᱾ ᱚᱞᱪᱤᱠᱤ ᱨᱮ ᱫᱳᱥ ᱫᱚ ᱟᱞᱚᱯᱮ ᱩᱰᱩᱠᱟ, ᱪᱮᱫ ᱨᱮᱭᱟᱜ ᱠᱩᱨᱩᱢᱩᱴᱩᱭ ᱯᱮ᱾ ᱟᱨ ᱱᱚᱣᱟ ᱚᱞᱪᱤᱠᱤ ᱦᱚᱛᱮ ᱛᱮᱜᱮ ᱟᱵᱚ ᱱᱚᱣᱟ ᱵᱷᱟᱨᱚᱛ ᱫᱤᱥᱚᱢ ᱨᱮᱱ ᱥᱟᱱᱛᱟᱞ ᱠᱚ ᱥᱮ ᱵᱷᱟᱨᱚᱛ ᱠᱷᱚᱡ ᱵᱟᱦᱨᱮ ᱫᱤᱥᱚᱢ ᱨᱮ ᱛᱤᱱᱟᱹᱜ ᱟᱵᱚ ᱥᱟᱱᱛᱟᱞ ᱵᱚᱭᱦᱟ ᱢᱮᱱᱟᱜ ᱠᱚ, ᱵᱟᱝᱞᱟᱫᱮᱥ ᱨᱮ, ᱱᱮᱯᱟᱞ ᱨᱮ, ᱵᱷᱩᱴᱟᱱ ᱨᱮ, ᱩᱱᱠᱩ ᱦᱚᱸ ᱚᱸᱰᱮ ᱚᱞᱪᱤᱠᱤ ᱠᱚ ᱪᱮᱫ ᱮᱫᱟ ᱟᱨ ᱪᱮᱪᱮᱫ ᱠᱚ ᱫᱷᱩᱨᱟᱹᱣ ᱠᱟᱱᱟ᱾ ᱩᱱᱠᱩ ᱦᱚᱸ ᱚᱞᱪᱤᱠᱤ ᱥᱟᱞᱟᱜ ᱫᱩᱞᱟᱹᱲ ᱢᱮᱱᱟᱜ ᱛᱟᱠᱚᱣᱟ᱾ ᱚᱞᱪᱤᱠᱤ ᱛᱮ ᱱᱤᱛᱚᱜ ᱢᱟ ᱜᱩᱜᱚᱞ ᱴᱨᱟᱱᱥᱞᱮᱥᱚᱱ ᱦᱚᱸ ᱦᱩᱭᱩᱜ ᱠᱟᱱ᱾ ᱚᱞᱪᱤᱠᱤ ᱛᱮ ᱟᱹᱰᱤ ᱟᱥᱟᱱᱤ ᱛᱮ ᱟᱢ ᱜᱩᱜᱚᱞ ᱮᱢ ᱴᱨᱟᱱᱥᱞᱮᱴ ᱫᱟᱲᱮᱭᱟᱜᱼᱟ, ᱴᱨᱟᱱᱥᱞᱮᱥᱚᱱ ᱫᱟᱲᱮᱭᱟᱜᱼᱟ᱾ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ᱾ ᱮᱴᱟᱜ ᱵᱷᱟᱥᱟ ᱞᱮᱠᱟᱜᱮ ᱚᱞᱪᱤᱠᱤ ᱛᱮᱦᱚᱸ ᱜᱩᱜᱚᱞ ᱴᱨᱟᱱᱥᱞᱮᱴ ᱦᱩᱭ ᱫᱟᱲᱮᱭᱟᱜ ᱠᱟᱱᱟ, ᱴᱨᱟᱱᱥᱞᱮᱥᱚᱱ ᱦᱩᱭᱩᱜ ᱠᱟᱱᱟ ᱜᱩᱜᱚᱞ ᱨᱮ᱾ ᱛᱤᱱᱟᱹᱜ ᱜᱚᱨᱚᱵᱽ ᱨᱮᱭᱟᱜ ᱠᱟᱛᱷᱟ ᱠᱟᱱᱟ, ᱛᱤᱱᱟᱹᱜ ᱜᱚᱨᱚᱵᱽ ᱨᱮᱭᱟᱜ ᱠᱟᱛᱷᱟ᱾ ᱟᱨ ᱱᱚᱣᱟ ᱪᱤᱡᱽ ᱟᱯᱮ ᱯᱮ ᱵᱤᱨᱳᱫᱷ ᱮᱫᱟ, ᱱᱚᱣᱟ ᱫᱚ ᱴᱷᱤᱠ ᱠᱟᱹᱢᱤ ᱫᱚ ᱵᱟᱝ ᱦᱩᱭᱩᱜ ᱠᱟᱱᱟ᱾ ᱚᱱᱟᱛᱮ ᱵᱚᱭᱦᱟ ᱠᱚ, ᱡᱟᱫᱟ ᱵᱟᱹᱧ ᱢᱮᱱᱫᱟ, ᱤᱱᱟᱹᱜ ᱢᱮᱱ ᱠᱟᱛᱮ ᱜᱤᱧ ᱢᱩᱪᱟᱹᱫ ᱮᱫᱟ᱾ ᱢᱟ ᱥᱟᱱᱛᱷᱟᱞᱤ ᱚᱞᱪᱤᱠᱤ ᱫᱩᱞᱟᱹᱲ ᱛᱟᱵᱚᱱ ᱯᱮ, ᱟᱨ ᱚᱞᱪᱤᱠᱤ ᱵᱟᱵᱚᱱ ᱵᱟᱰᱟᱭ ᱠᱷᱟᱡ ᱪᱮᱫ ᱟᱵᱚᱱ, ᱪᱮᱫ ᱛᱟᱵᱚᱱ ᱯᱮ, ᱡᱮᱢᱚᱱ ᱱᱚᱣᱟ ᱵᱷᱟᱨᱚᱛ ᱫᱤᱥᱚᱢ ᱨᱮ ᱢᱤᱫᱴᱮᱡ ᱟᱵᱚᱣᱟᱜ ᱯᱟᱦᱪᱟᱱ ᱛᱟᱦᱮᱱ, ᱡᱮ ᱡᱷᱟᱲᱠᱷᱚᱸᱰ ᱯᱚᱱᱚᱛ ᱨᱮᱦᱚᱸ ᱥᱟᱱᱛᱷᱟᱞᱤ ᱨᱟᱡᱽ ᱯᱟᱹᱨᱥᱤ ᱢᱮᱱᱟᱜᱼᱟ, ᱚᱱᱠᱟ ᱡᱮᱢᱚᱱ ᱠᱚ ᱦᱩᱫᱤᱥ ᱟᱨ ᱱᱚᱣᱟ ᱨᱟᱡᱽ ᱯᱟᱹᱨᱥᱤ ᱵᱮᱱᱟᱣ ᱟᱵᱚᱱ ᱟᱨ ᱚᱞᱪᱤᱠᱤ ᱛᱮ ᱚᱞᱚᱜ ᱯᱟᱲᱦᱟᱜ ᱱᱚᱰᱮ ᱡᱷᱟᱲᱠᱷᱚᱸᱰ ᱨᱮ ᱮᱛᱚᱦᱚᱵᱚᱜ, ᱱᱚᱣᱟ ᱥᱚᱨᱠᱟᱨ ᱴᱷᱮᱱ ᱫᱟᱹᱵᱤ ᱵᱚᱱ ᱫᱚᱦᱚᱭ ᱢᱟ᱾ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾